ᱛᱤᱦᱤᱧ ᱦᱚᱸ ᱱᱚᱜᱼᱚᱭ ᱠᱟᱴᱠᱚᱢ ᱞᱮ ᱥᱟᱵ ᱠᱮᱫᱮᱭᱟ, ᱱᱚᱜᱼᱚᱭ ᱤᱪᱟᱹᱜ, ᱱᱚᱜᱼᱚᱭ ᱤᱪᱟᱹᱜ, ᱱᱚᱝᱠᱟ ᱤᱪᱟᱹᱜ᱾ ᱟᱨ ᱚᱸᱰᱮ ᱠᱟᱴᱠᱚᱢ ᱥᱟᱞᱟ ᱤᱫᱤ ᱠᱟᱱᱟᱭ, ᱦᱟᱱᱮ ᱱᱚᱛᱮ ᱨᱮ ᱢᱟᱹᱨᱤᱪ ᱮ ᱨᱟᱯᱟᱜ ᱠᱟᱱ ᱛᱟᱞᱮᱭᱟ᱾ ᱟᱨ ᱩᱱᱤ ᱢᱤᱫᱴᱮᱡ ᱦᱟᱹᱠᱩ ᱢᱮᱱᱟᱭ ᱠᱟᱫᱮᱭᱟ᱾ ᱱᱚᱜᱼᱚᱭ ᱟᱞᱮ ᱫᱟᱠᱟ ᱞᱮ ᱡᱚᱢ ᱮᱫᱟ, ᱟᱫᱚ ᱞᱮ ᱦᱟᱹᱴᱤᱧᱚᱜ ᱠᱟᱱᱟ᱾ ᱱᱚᱜᱼᱚᱭ ᱵᱨᱮᱰ ᱠᱚ᱾ ᱡᱚᱦᱟᱨ ᱜᱮ ᱥᱟᱱᱟᱢ ᱠᱚ, ᱟᱯᱮ ᱯᱮ ᱧᱮᱞ ᱞᱮᱠᱟᱱ ᱥᱚᱨᱮᱱ ᱵᱞᱚᱜ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ ᱩᱱᱤ ᱪᱮᱫ ᱠᱟᱱᱟ ᱢᱮᱱᱛᱮ᱾ ᱢᱤᱫᱴᱮᱡ ᱴᱮᱱᱴ ᱠᱟᱱᱟ, ᱴᱷᱤᱠ ᱜᱮᱭᱟ᱾ ᱟᱨ ᱟᱞᱮ ᱜᱟᱡᱟᱲ ᱵᱷᱤᱛᱨᱤ ᱨᱮ ᱢᱮᱱᱟᱜ ᱟᱠᱟᱫ ᱞᱮᱭᱟ, ᱟᱞᱮ ᱚᱸᱰᱮ ᱞᱮ ᱴᱮᱱᱴ ᱨᱮ ᱢᱮᱱᱟᱜ ᱟᱠᱟᱫ ᱞᱮᱭᱟ᱾ ᱛᱷᱚᱲᱟ ᱥᱟᱨᱵᱷᱮ ᱞᱟᱹᱜᱤᱫ ᱞᱮ ᱦᱮᱡ ᱠᱟᱱᱟ ᱵᱚᱞᱮ᱾ ᱟᱨ ᱚᱱᱮ ᱪᱮᱫ ᱠᱚᱞᱮ ᱪᱤᱠᱟᱹᱭᱮᱫᱟ ᱟᱞᱮ, ᱟᱯᱮ ᱧᱮᱞ ᱦᱚᱪᱚ ᱯᱮ ᱞᱟᱹᱜᱤᱫ ᱠᱩᱨᱩᱢᱩᱴᱩᱭᱟ᱾ ᱦᱚᱸᱜᱼᱚᱭ ᱧᱮᱞ ᱯᱮ, ᱩᱱᱤ ᱪᱟᱹᱴᱱᱤ ᱞᱮ ᱵᱮᱱᱟᱣ ᱮᱫᱟ, ᱫᱟᱠᱟ ᱥᱟᱞᱟᱜ ᱡᱚᱢ ᱞᱟᱹᱜᱤᱫ᱾ ᱟᱨ ᱚᱸᱰᱮ ᱫᱚ ᱨᱚᱦᱚᱲ ᱦᱟᱹᱠᱩ, ᱚᱸᱰᱮ ᱫᱚ ᱠᱟᱴᱠᱚᱢ ᱠᱟᱱᱟᱭ᱾ ᱨᱚᱦᱚᱲ ᱦᱟᱹᱠᱩ, ᱚᱸᱰᱮ ᱠᱟᱴᱠᱚᱢ ᱞᱮ ᱧᱟᱢ ᱠᱟᱫᱮᱭᱟ, ᱠᱟᱴᱠᱚᱢ ᱤᱭᱟᱹ ᱠᱟᱱᱟ᱾ ᱟᱨ ᱚᱸᱰᱮ ᱫᱚ ᱥᱤᱯᱤᱭᱮᱫᱟ, ᱦᱟᱱᱮ ᱦᱟᱱᱛᱮ ᱨᱮᱫᱚ ᱞᱮ ᱡᱩᱞ ᱮᱫᱟ᱾ ᱟᱨ ᱚᱱᱮ ᱠᱟᱴᱠᱚᱢ ᱰᱤᱴᱟᱹᱢ ᱚᱱᱟ ᱫᱚᱠᱤᱱ ᱤᱭᱟᱹᱭᱮᱫᱟ, ᱥᱟᱞᱟᱭ ᱫᱟᱠᱤᱱ᱾ ᱱᱩᱭ ᱢᱟ ᱡᱚᱢᱮᱢ ᱵᱷᱤᱲᱟᱹᱣ ᱠᱟᱱ᱾ ᱟᱨ ᱫᱟᱠᱟ ᱥᱟᱞᱟᱜ ᱟᱞᱮ ᱞᱮ ᱡᱚᱢᱟ ᱦᱟᱸᱜ᱾ ᱟᱨ ᱚᱸᱰᱮ ᱜᱤᱛᱤᱡᱟᱜ ᱢᱮᱱᱟᱜ ᱠᱟᱫᱟ᱾ ᱟᱞᱮ ᱛᱷᱚᱲᱟ ᱦᱟᱱᱟ ᱠᱚᱨᱮ ᱫᱟᱬᱟ ᱵᱟᱲᱟ ᱟᱹᱜᱩᱭ ᱞᱟᱹᱜᱤᱫ ᱞᱮ, ᱟᱨᱦᱚᱸ ᱞᱮ ᱛᱷᱚᱲᱟ ᱫᱟᱠᱟ ᱩᱛᱩ ᱵᱟᱲᱟ ᱠᱟᱛᱮᱫ ᱟᱞᱮ ᱡᱚᱢᱟ᱾ ᱢᱤᱫᱴᱮᱡ ᱢᱚᱴᱨᱟ ᱠᱚᱫᱚ ᱦᱟᱱᱛᱮ ᱞᱮ ᱤᱫᱤᱭᱟ ᱦᱟᱸᱜ, ᱟᱨ ᱞᱮ ᱚᱱᱛᱮ ᱨᱮᱞᱮ ᱡᱚᱢᱟ ᱦᱟᱸᱜ ᱫᱟᱠᱟ ᱩᱛᱩ᱾ ᱜᱟᱰᱟ ᱟᱲᱮ ᱥᱮᱫ ᱚᱱᱛᱮ ᱨᱮ ᱫᱟᱜ ᱦᱚᱸ ᱛᱟᱦᱮᱱ ᱜᱮᱭᱟ, ᱚᱸᱰᱮ ᱫᱚ ᱫᱟᱜ ᱵᱟᱹᱱᱩᱜ ᱠᱟᱜ ᱛᱮ ᱛᱷᱚᱲᱟ ᱢᱩᱥᱠᱤᱞ ᱧᱚᱜ ᱜᱮᱭᱟ᱾ ᱟᱫᱚ ᱫᱮᱞᱟ ᱦᱟᱱᱛᱮ ᱵᱚᱱ ᱫᱟᱬᱟ ᱵᱟᱲᱟ ᱟᱹᱜᱩ ᱠᱟᱜ ᱞᱟᱹᱜᱤᱫ, ᱧᱮᱞ ᱟᱵᱚᱱ ᱪᱮᱫ ᱞᱮᱠᱟ ᱪᱮᱫ ᱞᱮᱠᱟ ᱵᱟᱝ᱾ ᱞᱟᱸᱜᱟ ᱫᱚ ᱞᱟᱸᱜᱟ ᱜᱮ ᱟᱹᱭᱠᱟᱹᱜ ᱠᱟᱱᱟ, ᱪᱮᱫ ᱪᱮᱛᱟᱱ ᱠᱷᱚᱱ ᱞᱟᱛᱟᱨ ᱨᱮᱞᱮ ᱯᱷᱮᱰᱚᱜ ᱠᱟᱱᱟ ᱟᱨ ᱞᱮ ᱫᱮᱡᱚᱜ ᱠᱟᱱᱟ᱾ ᱟᱫᱚ ᱪᱮᱫ ᱢᱮᱱᱟᱜ ᱛᱮ ᱟᱞᱮᱨᱮᱱ ᱠᱚᱲᱟ ᱠᱚ ᱩᱱᱠᱩ ᱦᱚᱸ ᱟᱞᱮ ᱫᱟᱠᱟ ᱞᱮ ᱡᱚᱢ ᱮᱫᱟ, ᱟᱫᱚ ᱞᱮ ᱦᱟᱹᱴᱤᱧᱚᱜ ᱠᱟᱱᱟ᱾ ᱱᱚᱜᱼᱚᱭ ᱵᱨᱮᱰ ᱠᱚ᱾ ᱟᱨ ᱚᱸᱰᱮ ᱢᱤᱫᱴᱮᱡ, ᱚᱸᱰᱮ ᱢᱤᱫᱴᱮᱡ, ᱚᱸᱰᱮ, ᱚᱸᱰᱮ᱾ ᱚᱱᱟ ᱨᱮᱫᱚ ᱥᱩᱠᱨᱤ ᱤᱛᱤᱞ ᱦᱮᱱᱟᱜᱼᱟ᱾ ᱟᱨ ᱥᱩᱠᱨᱤ ᱤᱛᱤᱞ ᱦᱟᱱᱟ ᱨᱮᱫᱚ ᱪᱮᱫ ᱠᱟᱱᱟ, ᱵᱚᱭᱟᱢ ᱨᱮᱫᱚ ᱥᱩᱠᱨᱤ ᱤᱛᱤᱞ ᱢᱮᱱᱟᱜ ᱠᱟᱫᱟ᱾ ᱱᱚᱜᱼᱚᱭ ᱫᱟᱠᱟ ᱞᱮ ᱡᱚᱢ ᱞᱟᱹᱜᱤᱫ ᱱᱤᱛᱚᱜ ᱟᱞᱮ ᱟᱹᱰᱤ ᱟᱸᱴ ᱨᱮᱸᱜᱮᱡ ᱠᱟᱜ ᱞᱮᱭᱟ᱾ ᱱᱚᱣᱟ ᱟᱞᱮ ᱫᱟᱠᱟ ᱡᱚᱢ ᱞᱮ ᱥᱟᱹᱨᱫᱤ ᱠᱟᱱᱟ᱾ ᱟᱨ ᱚᱠᱚᱭ ᱠᱚ ᱡᱚᱢ ᱥᱟᱱᱟᱭᱮᱫ ᱯᱮ ᱠᱷᱟᱡ ᱦᱤᱡᱩᱜ ᱯᱮ᱾ ᱡᱚᱛᱚ ᱦᱚᱲ ᱞᱮ ᱵᱷᱤᱲᱟᱹᱣ ᱠᱟᱱᱟ᱾ ᱮᱱᱟᱱᱟᱜ ᱤᱭᱟᱹ ᱠᱟᱴᱠᱚᱢ ᱥᱤᱯᱤ, ᱦᱟᱹᱠᱩ ᱥᱤᱯᱤ ᱯᱮ ᱧᱮᱞ ᱞᱮᱫ ᱜᱮᱭᱟ᱾ ᱟᱨ ᱚᱱᱟ ᱜᱮᱞᱮ ᱡᱚᱢ ᱮᱫᱟ ᱱᱤᱛᱚᱜ᱾ ᱟᱨ ᱦᱚᱸᱜᱼᱚᱭ ᱵᱷᱤᱲᱟᱹᱣ, ᱱᱤᱭᱟᱹ ᱫᱚ ᱪᱮᱫ ᱠᱚ ᱢᱮᱱᱟ, ᱠᱟᱭᱨᱟ ᱩᱛᱩ, ᱮᱱᱟᱱ ᱠᱟᱴᱠᱚᱢ ᱦᱟᱹᱠᱩ ᱥᱤᱯᱤ, ᱱᱤᱭᱟᱹ ᱫᱚ ᱪᱮᱫ ᱪᱚᱝ, ᱟᱹᱞᱩ ᱵᱷᱟᱡᱟ, ᱟᱨ ᱱᱤᱭᱟᱹ ᱫᱚ ᱟᱵᱚᱣᱟᱜ᱾ ᱟᱨ ᱡᱚᱛᱚ ᱦᱚᱲ ᱱᱚᱜᱼᱚᱭ ᱵᱷᱤᱲᱟᱹᱣ ᱠᱟᱱᱟᱞᱮ᱾ ᱱᱚᱜᱼᱚᱭ ᱧᱮᱞ ᱯᱮ ᱥᱤᱱᱟᱨᱤ, ᱪᱮᱫ ᱫᱟᱫᱟ ᱧᱮᱞᱚᱜ ᱠᱟᱱᱟ ᱵᱷᱟᱹᱭ ᱥᱤᱱᱟᱨᱤ᱾ ᱚᱱᱠᱟ ᱛᱮᱞᱮ ᱦᱮᱡ ᱠᱟᱱ, ᱦᱟᱱᱮ ᱧᱮᱞ ᱢᱮ ᱟᱞᱮ ᱥᱮᱱᱟᱜ ᱵᱩᱨᱩ, ᱟᱨ ᱦᱟᱱᱮ ᱞᱟᱛᱟᱨ ᱥᱮᱫ ᱧᱮᱞ ᱜᱚᱫ ᱠᱟᱜ ᱯᱮ, ᱮᱠᱮᱵᱟᱨᱮ ᱟᱹᱰᱤ ᱫᱟᱫᱟ ᱧᱮᱞᱚᱜ ᱠᱟᱱᱟ᱾ ᱱᱚᱜᱼᱚᱭ ᱦᱟᱱᱮ ᱦᱟᱱᱛᱮ ᱦᱚᱸ ᱧᱮᱞ ᱯᱮ᱾ ᱳᱭ ᱥᱤᱱᱟᱨᱤ ᱪᱮᱫ ᱯᱮ ᱢᱮᱱᱫᱟ ᱵᱷᱟᱹᱭ? ᱚᱠᱚᱭ ᱟᱞᱮ ᱥᱮᱫ ᱯᱮ ᱦᱮᱡ ᱞᱮᱱᱠᱷᱟᱱ ᱱᱚᱛᱮ ᱟᱯᱮ ᱟᱹᱜᱩ ᱯᱮᱭᱟ, ᱟᱨ ᱡᱩᱫᱤ ᱦᱤᱡᱩᱜ ᱯᱮ ᱢᱮᱱᱮᱫ ᱠᱟᱱ ᱠᱷᱟᱡ᱾ ᱟᱞᱮ ᱥᱮᱫ ᱨᱮ ᱫᱟᱬᱟᱱ ᱟᱹᱰᱤ ᱯᱷᱮᱱᱴᱟᱥᱴᱤᱠ ᱢᱮᱱᱟᱜ ᱟᱠᱟᱫ ᱞᱮᱭᱟ᱾ ᱟᱹᱰᱤ ᱵᱟᱛᱨᱟᱣ ᱟᱹᱭᱠᱟᱹᱜ ᱠᱟᱱᱟ, ᱥᱤᱱᱟᱨᱤ ᱠᱚ ᱧᱮᱞ᱾ ᱚᱱᱠᱟᱱ ᱥᱤᱱᱟᱨᱤ ᱫᱚ ᱚᱠᱟᱨᱮ ᱛᱤᱥ ᱨᱮ ᱵᱟᱢ ᱧᱮᱞ ᱧᱟᱢᱟ᱾ ᱟᱹᱰᱤ ᱵᱟᱛᱨᱟᱣ ᱟᱹᱭᱠᱟᱹᱜ ᱠᱟᱱᱟ, ᱱᱚᱜᱼᱚᱭ ᱧᱮᱞ ᱯᱮ, ᱯᱩᱨᱟᱹ ᱢᱚᱡᱽ ᱛᱮ ᱧᱮᱞ ᱯᱮ᱾ ᱦᱟᱱᱮ ᱫᱟᱨᱮ ᱠᱚ ᱤᱭᱟᱹ ᱠᱚ ᱠᱚᱭᱚᱜ ᱜᱚᱫ ᱠᱟᱜ ᱯᱮ, ᱪᱮᱫ ᱡᱮ ᱫᱚ ᱴᱟᱱ ᱴᱟᱱ ᱴᱟᱱ, ᱳ ᱢᱟᱭ ᱜᱚᱰ᱾ ᱟᱨᱦᱚᱸ ᱞᱮ ᱦᱮᱡ ᱛᱤᱭᱳᱜ ᱠᱮᱫᱟ ᱦᱟᱱᱮ ᱦᱟᱱᱛᱮ ᱨᱮ ᱟᱞᱮ ᱴᱮᱱᱴ, ᱦᱟᱱᱮ ᱴᱮᱱᱴ ᱛᱟᱞᱮ, ᱟᱨᱦᱚᱸ ᱞᱮ ᱫᱟᱬᱟ ᱦᱮᱡ ᱛᱤᱭᱳᱜ ᱠᱮᱫᱟᱞᱮ᱾ ᱳ ᱢᱟᱭ ᱜᱚᱰ, ᱳ ᱢᱟᱭ ᱜᱚᱰ᱾ ᱱᱚᱜᱼᱚᱭ ᱛᱤᱦᱤᱧ ᱦᱚᱸ ᱱᱚᱜᱼᱚᱭ ᱠᱟᱴᱠᱚᱢ ᱞᱮ ᱥᱟᱵ ᱠᱮᱫᱮᱭᱟ, ᱱᱚᱜᱼᱚᱭ ᱤᱪᱟᱹᱜ, ᱱᱚᱜᱼᱚᱭ ᱤᱪᱟᱹᱜ, ᱚᱱᱠᱟ ᱠᱚᱨᱮ ᱤᱪᱟᱹᱜ᱾ ᱟᱨ ᱚᱸᱰᱮ ᱠᱟᱴᱠᱚᱢ ᱥᱟᱞᱟ ᱤᱫᱤ ᱠᱟᱱᱟᱭ, ᱦᱟᱱᱮ ᱱᱚᱛᱮ ᱢᱟᱹᱨᱤᱪ ᱮ ᱨᱟᱯᱟᱜ ᱠᱟᱱ ᱛᱟᱞᱮᱭᱟ᱾ ᱟᱨ ᱩᱱᱤ ᱢᱤᱫᱴᱮᱡ ᱦᱟᱹᱠᱩ ᱢᱮᱱᱟᱭ ᱠᱟᱫᱮᱭᱟ᱾ ᱟᱨ ᱩᱱᱤ ᱪᱤᱞᱤ ᱛᱮᱫ ᱠᱟᱱ ᱵᱟᱝᱮ ᱫᱟᱹᱲ ᱟᱹᱜᱩ ᱠᱮᱫ ᱦᱩᱭ᱾ ᱟᱯᱮ ᱦᱚᱸ ᱢᱤᱫᱴᱟᱝ ᱯᱷᱮᱫᱮ ᱢᱮᱥᱮ᱾ ᱟᱨ ᱱᱚᱜᱼᱚᱭ ᱱᱤᱭᱟᱹ ᱫᱚ ᱤᱡ ᱛᱮᱫ ᱠᱟᱱ ᱛᱟᱠᱚᱣᱟ, ᱥᱮ ᱤᱛᱤᱞ ᱠᱟᱱᱟ, ᱤᱡ ᱛᱮᱫ ᱠᱟᱱᱟ᱾ ᱟᱨ ᱱᱤᱛᱚᱜ ᱤᱭᱟᱹ ᱯᱩᱨᱟᱹ ᱪᱟᱹᱴᱱᱤ ᱞᱮ ᱵᱮᱱᱟᱣᱟ ᱛᱤᱦᱤᱧ ᱦᱚᱸ, ᱟᱨ ᱫᱟᱠᱟ ᱞᱮ ᱡᱚᱢᱟ ᱵᱚᱞᱮ, ᱟᱹᱰᱤ ᱨᱮᱸᱜᱮᱡ ᱠᱟᱜ ᱞᱮᱭᱟ᱾ ᱦᱟᱱᱛᱮ ᱞᱮ ᱪᱟᱞᱟᱜᱼᱟ ᱦᱟᱸᱜ ᱜᱟᱰᱟ ᱟᱲᱮ ᱜᱮ ᱟᱨ ᱞᱮ ᱡᱚᱢᱟ ᱦᱟᱸᱜ᱾